ᱦᱤᱞᱤ᱾ ᱦᱮᱸ᱾ ᱭᱟ, ᱚᱠᱟᱭᱮᱱᱟᱭ ᱱᱩᱭ ᱦᱤᱞᱤ ᱫᱚ? ᱚᱠᱟᱭᱮᱱ ᱛᱟᱨᱟ ᱚᱱᱟ ᱪᱤᱱᱛᱟᱹ ᱜᱤᱧ ᱵᱩᱡᱷᱟᱹᱣᱮᱫ ᱠᱟᱱᱟ᱾ ᱦᱳᱭ᱾ ᱟᱢ ᱜᱮ ᱛᱚ ᱟᱹᱰᱤᱢ ᱫᱟᱹᱲ ᱵᱟᱹᱜᱤ ᱦᱚᱴᱚ ᱟᱫᱮ᱾ ᱦᱮᱸ᱾ ᱪᱮᱫ ᱮᱢ ᱨᱟᱠᱟᱵ ᱛᱟᱨᱟ ᱞᱮᱫᱮᱭᱟ ᱪᱮᱫᱟᱜ? ᱢᱮᱛᱟᱭ ᱠᱟᱱ ᱛᱟᱲᱟᱢ ᱛᱮ ᱦᱤᱡᱩᱜ ᱢᱮ, ᱮᱴᱟᱜ ᱦᱚᱨ ᱛᱮ ᱤᱫᱤ ᱟᱠᱟᱫ ᱵᱚᱱ ᱫᱚ᱾ ᱮᱫᱨᱚ ᱜᱮ ᱵᱟᱢ ᱵᱩᱡᱷᱟᱹᱣᱟ᱾ ᱮᱨᱟ, ᱵᱟᱹᱜᱤ ᱢᱟᱵᱚᱱ ᱵᱟᱹᱜᱤᱭᱟᱫᱮ, ᱱᱤᱛᱚᱜ ᱢᱟᱧ ᱩᱭᱦᱟᱹᱨᱮ ᱠᱟᱱᱟ᱾ ᱤᱧ ᱦᱚᱧ ᱩᱭᱦᱟᱹᱨᱮ ᱠᱟᱱᱟ᱾ ᱚᱠᱟ ᱥᱮᱫ ᱠᱟᱛᱚᱱ ᱵᱚᱞᱚᱱᱟ? ᱱᱚᱝᱠᱟ ᱛᱮᱜᱮ ᱦᱟᱸᱜ ᱨᱟᱠᱟᱵ ᱦᱩᱭᱩᱜᱼᱟ, ᱱᱚᱰᱮ ᱜᱮ ᱦᱟᱸᱜ ᱚᱰᱚᱠᱚᱜᱼᱟ ᱚᱰᱚᱠ ᱫᱚ᱾ ᱮᱱᱟ, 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 ᱢᱟᱹᱭ᱾ ᱵᱟᱹᱲᱤᱭᱟᱹ ᱠᱚᱥᱴᱚ ᱛᱮ ᱥᱮᱴᱮᱨ ᱮᱱᱟ᱾ ᱟᱯᱮ ᱫᱚ ᱱᱚᱰᱮ ᱪᱮᱫᱟᱜ ᱯᱮ ᱛᱤᱸᱜᱩ ᱟᱠᱟᱱᱟ? ᱟᱢ ᱜᱮᱞᱮ ᱛᱟᱺᱜᱤ ᱠᱟᱜ ᱢᱮᱭᱟ᱾ ᱟᱢ ᱜᱮᱞᱮ ᱛᱟᱺᱜᱤ ᱠᱟᱜ ᱢᱮᱭᱟ ᱱᱟ᱾ ᱤᱧ ᱜᱮᱯᱮ ᱛᱟᱺᱜᱤ ᱠᱟᱫᱤᱧᱟ? ᱦᱟᱸᱰᱮ ᱫᱚᱯᱮ ᱨᱟᱹᱜᱤᱭᱟᱫᱤᱧᱟ, ᱱᱚᱰᱮ ᱠᱷᱟᱱ ᱫᱚᱯᱮ ᱛᱟᱺᱜᱤ ᱜᱚᱫ ᱠᱟᱫᱤᱧᱟ᱾ ᱮᱱᱟ, ᱢᱟᱹᱭ᱾ ᱟᱢ ᱫᱚ ᱨᱟᱹᱜᱤ ᱛᱮᱜᱮ ᱛᱮᱞᱮ ᱵᱟᱹᱜᱤᱭᱟᱫ ᱢᱮᱭᱟ, ᱢᱮᱱᱠᱷᱟᱱ ᱱᱚᱰᱮ ᱫᱚᱞᱮ ᱩᱭᱦᱟᱹᱨ ᱟᱢ ᱮᱴᱟᱜ ᱦᱚᱨ ᱛᱮ ᱪᱮᱫᱟᱜ ᱮᱢ ᱤᱫᱤ ᱠᱮᱫ ᱵᱚᱱᱟ? ᱚᱱᱟ ᱠᱷᱟᱹᱛᱤᱨ ᱱᱤᱛᱚᱜ ᱱᱤᱛᱚᱜ ᱫᱚᱧ ᱩᱭᱦᱟᱹᱨ ᱠᱮᱜᱼᱟ, ᱱᱤᱛᱚᱜ ᱫᱚᱧ ᱩᱭᱦᱟᱹᱨ ᱠᱮᱜᱼᱟ᱾ ᱩᱭᱦᱟᱹᱨ ᱠᱟᱜ ᱢᱮ ᱛᱚ᱾ ᱪᱚᱞᱚ, ᱪᱚᱞᱚ, ᱪᱚᱞᱚ᱾ ᱩᱭᱦᱟᱹᱨ ᱠᱟᱜ ᱢᱮ᱾ ᱤᱧ ᱯᱟᱸᱡᱟ ᱠᱟᱹᱧ ᱯᱮ᱾ ᱦᱳᱭ, ᱢᱟ, ᱯᱟᱸᱡᱟ ᱦᱩᱭᱱᱟ? ᱥᱟᱹᱨᱤ ᱛᱚ, ᱡᱩᱫᱤᱢ ᱟᱫ ᱵᱚᱱᱟ? ᱫᱮᱞᱟ᱾ ᱦᱤᱡᱩᱜ ᱯᱮ᱾ ᱵᱟᱹᱧ ᱧᱟᱢ ᱯᱮᱭᱟ᱾ ᱵᱟᱝ᱾ ᱤᱧ ᱯᱟᱸᱡᱟ ᱠᱟᱹᱧ ᱯᱮ᱾ ᱦᱳᱭ, ᱦᱳᱭ, ᱪᱚᱞᱚ᱾ Oh, no! ᱱᱚᱰᱮ ᱜᱮ ᱦᱟᱴ ᱢᱟ ᱦᱩᱭᱩᱜ ᱛᱟᱦᱮᱸᱫ ᱥᱮ? ᱰᱟᱹᱝᱨᱤ ᱦᱟᱴ ᱫᱚ ᱚᱠᱟ ᱛᱮ ᱦᱩᱭᱩᱜ ᱠᱟᱱᱟ? ᱱᱚᱣᱟ ᱫᱚ ᱰᱟᱹᱝᱨᱤ ᱦᱟᱴ᱾ ᱧᱮᱞ ᱠᱮᱫᱟ ᱵᱤᱱ? ᱱᱚᱣᱟ ᱫᱚ ᱦᱟᱴ ᱫᱚ ᱵᱟᱝ ᱠᱟᱱᱟ᱾ ᱟᱫ ᱪᱟᱵᱟ ᱠᱮᱫ ᱞᱮᱭᱟ᱾ ᱰᱟᱹᱝᱨᱤ ᱦᱟᱴ ᱠᱟᱱᱟ᱾ ᱟᱫᱚ ᱱᱚᱜᱼᱚ ᱠᱚᱨᱮ ᱠᱚ ᱛᱚᱞ ᱠᱚᱣᱟ ᱱᱟ, ᱱᱚᱜᱼᱚ ᱱᱟ ᱠᱚᱨᱮ᱾ ᱜᱟᱹᱰᱤ ᱠᱚᱠᱚ ᱫᱚᱦᱚ ᱠᱟᱜᱼᱟ᱾ ᱞᱟᱹᱭ ᱫᱚᱢ ᱵᱟᱰᱟᱭᱟᱢ, ᱟᱫᱚ ᱚᱠᱟᱛᱮᱢ ᱞᱟᱹᱭ ᱫᱚᱢ ᱵᱟᱰᱟᱭᱟ᱾ ᱦᱟᱴ ᱫᱚ ᱚᱠᱟᱭᱮᱱᱟ? ᱦᱟᱴ ᱫᱚ ᱛᱟᱲᱟᱢ ᱦᱚᱪᱚ ᱢᱮ, ᱟᱨ ᱛᱟᱲᱟᱢ ᱦᱚᱪᱚ ᱢᱮ᱾ ᱦᱟᱴ ᱚᱠᱟᱭᱮᱱᱟ? ᱟᱢ ᱢᱟᱲᱟᱝ ᱢᱮ, ᱟᱢᱮᱢ ᱩᱭᱦᱟᱹᱨ ᱠᱟᱜᱼᱟ ᱛᱚ? ᱟᱢ ᱟᱫ ᱟᱠᱟᱱᱟ, ᱟᱨᱤᱧ ᱛᱟᱲᱟᱢ ᱦᱚᱪᱚ ᱢᱮᱭᱟ, ᱱᱚᱰᱮ ᱠᱚ ᱚᱲᱟᱜ ᱤᱫᱤᱭᱟᱢ ᱛᱟᱲᱟᱢ᱾ ᱵᱟᱝ, ᱟᱞᱚᱢ ᱛᱟᱲᱟᱢ ᱦᱚᱪᱚᱭᱤᱧᱟ, ᱱᱤᱛᱚᱜ ᱧᱩᱛᱩᱜᱼᱟ ᱦᱟᱸᱜ ᱵᱚᱛᱚᱨ ᱨᱮ᱾ ᱪᱚᱞᱚ, ᱪᱚᱞᱚ, ᱪᱚᱞᱚ᱾ ᱦᱟᱺᱰᱤ ᱜᱮ? ᱦᱟᱺᱰᱤ ᱜᱩᱲᱟ 36 ᱴᱟᱠᱟ᱾ 36? ᱦᱮᱸ᱾ ᱟᱢ ᱫᱚ ᱱᱟ ᱰᱷᱟᱢᱵᱚ ᱧᱚᱜᱟᱜ ᱛᱟᱢ? ᱱᱟ ᱢᱟᱨᱟᱝᱟᱜ᱾ ᱮᱠᱞᱟ ᱜᱤᱭᱟᱹᱧ᱾ ᱮᱠᱞᱟ ᱜᱮᱭᱟ᱾ ᱟᱫᱚ ᱛᱚᱵᱮ ᱱᱚᱣᱟ ᱦᱟᱛᱟᱣ ᱢᱮ᱾ ᱠᱟᱨᱟᱦᱤ ᱜᱮ ᱯᱮᱭᱟ ᱜᱟᱱᱮᱢ ᱦᱟᱛᱟᱣ ᱧᱚᱜᱟ᱾ ᱦᱳᱭ᱾ ᱚᱱᱟ ᱛᱤᱱᱟᱹᱜ ᱱᱟ ᱤᱧ ᱫᱚ? ᱦᱮᱸ? ᱱᱚᱣᱟ? ᱟᱯᱮ ᱫᱚ ᱱᱟᱜ ᱯᱮ ᱥᱟᱸᱜᱮ ᱜᱮᱭᱟ, ᱢᱟᱨᱟᱝ ᱧᱚᱜᱟᱜ ᱦᱟᱛᱟᱣ ᱢᱮ᱾ ᱚᱱᱟᱜᱤᱧ ᱢᱮᱱᱮᱫᱼᱟ, ᱤᱧ ᱟᱪᱪᱷᱟ, ᱴᱷᱤᱠ᱾ ᱟᱞᱚᱢ ᱟᱲᱟᱜᱟ, ᱨᱟᱹᱯᱩᱫᱚᱜᱼᱟ᱾ ᱚᱱᱛᱮ ᱨᱮ ᱫᱚᱦᱚ ᱞᱮᱭᱟᱭ ᱢᱮ, ᱦᱮᱸ? ᱚᱱᱛᱮ ᱨᱮ ᱫᱚᱦᱚ ᱞᱮᱭᱟᱭ ᱢᱮ, ᱱᱚᱣᱟ ᱦᱟᱸᱜ ᱵᱚᱱ ᱦᱟᱛᱟᱣᱟ, ᱦᱮᱸ? ᱟᱨ ᱢᱤᱫᱴᱟᱝ ᱵᱚᱱ ᱧᱮᱞ ᱞᱮᱜᱮ, ᱦᱮᱸ? ᱚᱸᱰᱮ ᱫᱚᱦᱚᱭ ᱞᱟᱹᱭ ᱫᱤᱧᱟ, ᱟᱫᱚ ᱱᱤᱛᱚᱜ ᱫᱚ ᱱᱚᱰᱮ ᱫᱚ ᱫᱚᱦᱚᱭᱟ᱾ ᱦᱟᱸᱰᱮ ᱯᱟᱨᱮ ᱢᱤᱫᱴᱮᱱ ᱫᱚᱦᱚ ᱦᱚᱪᱚ ᱠᱤᱫᱤᱧᱟ ᱱᱚᱰᱮ᱾ ᱠᱩᱞᱤ ᱠᱚᱢ ᱱᱟ ᱱᱚᱰᱮ᱾ ᱱᱟ, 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 ᱟᱹᱰᱤ ᱯᱞᱮᱱ ᱧᱮᱞᱚᱜ ᱠᱟᱱᱟ ᱱᱟ᱾ ᱚᱠᱟ? ᱚᱠᱟ? ᱱᱟ, ᱱᱟᱣᱟ, ᱟᱹᱰᱤ ᱯᱞᱮᱱ᱾ ᱚᱱᱟ ᱯᱞᱮᱱᱟ? ᱠᱩᱞᱤ ᱠᱚᱢ ᱥᱮᱬᱟ ᱧᱚᱜ ᱦᱟᱛᱟᱣ᱾ ᱦᱚᱨ ᱵᱟᱲᱟᱭᱟ ᱱᱟ᱾ ᱚᱠᱟ, ᱚᱠᱟ? ᱱᱚᱜᱼᱚ ᱱᱚᱣᱟ ᱵᱟᱝ᱾ ᱪᱚᱞᱚ᱾ ᱠᱚᱢᱮᱰᱤᱭᱟᱱ ᱱᱟ᱾ ᱤᱱᱟᱹ 200 ᱵᱟᱞᱟ᱾ 100 ᱵᱟᱞᱟ ᱚᱱᱛᱮ ᱨᱮ ᱦᱮᱱᱟᱜᱼᱟ, ᱪᱚᱞᱚ ᱦᱟᱸᱜ᱾ ये देख, कितने सारे छवि लोग हैं। देखो, कितने सारे बंदे हुए हैं। हेलो। ᱵᱟᱝᱟ, ᱤᱭᱟᱹ, ᱥᱩᱠᱨᱤ ᱡᱤᱞ ᱱᱟ ᱠᱚ ᱪᱚᱸᱫᱟᱭᱮᱜᱼᱟ᱾ ᱥᱩᱠᱨᱤ ᱡᱤᱞ᱾ ᱦᱟᱛᱟᱣ ᱟᱵᱚᱱ ᱥᱩᱠᱨᱤ ᱡᱤᱞ᱾ ᱦᱮᱸ? ᱛᱤᱱᱟᱹᱜ ᱵᱚᱱ ᱦᱟᱛᱟᱣᱟ? 1 ᱠᱤᱞᱳ, 1 ᱠᱤᱞᱳ ᱜᱟᱱ᱾ 1 ᱠᱤᱞᱳ ᱛᱮᱵᱚᱱ ᱦᱩᱭᱩᱜᱼᱟ? ᱮᱠᱞᱟ ᱜᱮ 1 ᱠᱤᱞᱳ ᱡᱚᱢ ᱫᱟᱲᱮᱭᱟᱜᱼᱟ᱾ ᱵᱟᱵᱚᱱ ᱡᱚᱢ ᱫᱟᱲᱮᱭᱟᱜᱼᱟ, ᱵᱟᱝᱟ᱾ ᱟᱫᱚ ᱛᱤᱱᱟᱹᱜ? 5 ᱠᱤᱞᱳ ᱵᱚᱱ ᱦᱟᱛᱟᱣᱟ᱾ 5, ᱩᱱᱟᱹᱜ ᱫᱚ ᱵᱟᱵᱚᱱ ᱡᱚᱢ ᱫᱟᱲᱮᱭᱟᱜᱼᱟ᱾ ᱛᱤᱱᱟᱹᱜ ᱵᱚᱱ ᱡᱚᱢ ᱫᱟᱲᱮᱭᱟᱜᱼᱟ? ᱥᱟᱹᱨᱤ ᱥᱟᱹᱨᱤ ᱞᱟᱹᱭ ᱯᱮ, ᱛᱤᱱᱟᱹᱜ? 1 ᱠᱤᱞᱳ᱾ 2 ᱠᱤᱞᱳ᱾ 2 ᱠᱤᱞᱳ᱾ ᱢᱟ, ᱥᱩᱠᱨᱤ ᱡᱤᱞ ᱠᱩᱞᱤ᱾ ᱮᱭ, ᱞᱟᱹᱭ ᱢᱮ, ᱟᱨᱟᱜᱟᱜ ᱧᱮᱞ ᱢᱮ, ᱦᱟᱛᱟᱣ ᱯᱮ᱾ ᱚᱠᱟ ᱟᱨᱟᱜ? ᱚᱱᱟ ᱫᱚ ᱠᱷᱟᱹᱞᱤ ᱫᱮᱠᱷᱟᱣ ᱜᱮᱠᱚ ᱫᱮᱠᱷᱟᱣ ᱠᱟᱜᱼᱟ, ᱟᱨᱟᱜ᱾ ᱮᱱᱟ ᱛᱤᱱᱟᱹᱜ ᱠᱟᱛᱮ ᱠᱩᱞᱤᱭᱮ ᱵᱤᱱ? ᱛᱤᱱᱟᱹᱜ ᱠᱟᱛᱮ? 300᱾ 300᱾ ᱡᱤᱞ ᱧᱮᱞ ᱵᱤᱱ᱾ ᱰᱷᱮᱨ ᱮᱱᱟ ᱥᱮ ᱪᱮᱫ? ᱰᱷᱮᱨ ᱮᱱᱟ᱾ ᱵᱟᱝ, ᱠᱚᱢ ᱟᱠᱟᱜᱼᱟ ᱞᱮ᱾ ᱵᱟᱝᱟ, ᱰᱷᱮᱨ ᱟᱠᱟᱱᱟ᱾ ᱰᱷᱮᱨ ᱟᱠᱟᱱᱟ᱾ ᱮᱢᱱᱤ ᱚᱱᱠᱟ ᱫᱚ ᱦᱩᱭ ᱜᱚᱫᱚᱜ ᱜᱮᱭᱟ᱾ ᱟᱨ ᱱᱚᱣᱟ ᱥᱟᱠᱨᱟᱛ ᱫᱚ᱾ ᱦᱟᱱᱟ ᱛᱮᱫ ᱫᱚ ᱛᱤᱱᱟᱹᱜ? ᱚᱱᱮ ᱚᱱᱟ ᱪᱟᱹᱣᱰᱤ ᱦᱟᱴ ᱜᱚᱴᱟ ᱨᱮᱱᱟᱜ ᱠᱩᱞᱤ ᱢᱮ᱾ ᱟᱫᱚ 100 ᱛᱮ 3 ᱠᱤᱞᱳ ᱯᱮ ᱮᱢᱚᱜᱼᱟ? ᱵᱟᱝ, 100 ᱫᱚ ᱵᱟᱝ, 150 ᱴᱟᱠᱟ ᱠᱟᱛᱮ᱾ ᱟᱫᱚ ᱱᱚᱣᱟ ᱪᱟᱵᱟ ᱠᱮᱜᱼᱟ ᱞᱮ, ᱤᱱᱟᱹ ᱜᱮ᱾ ᱚᱱᱟ ᱪᱮᱫ ᱪᱩᱯᱤ ᱠᱟᱱᱟ? ᱪᱩᱯᱤ ᱛᱮᱫ, ᱪᱩᱯᱤ ᱛᱮᱫ᱾ ᱪᱩᱯᱤ? ᱪᱩᱯᱤ ᱛᱮᱫ᱾ ᱦᱚᱸ, ᱳᱡᱚᱱ ᱪᱩᱯᱤ᱾ ᱡᱚᱢ ᱫᱟᱲᱮᱭᱟᱜ ᱟᱢ ᱛᱚ, ᱥᱩᱠᱟᱹᱴᱟᱜ? ᱥᱩᱠᱟᱹᱴᱟᱜ ᱤᱧ ᱡᱚᱢᱟ᱾ ᱡᱚᱢᱟ᱾ ᱵᱟᱝ, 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 ᱤᱧ ᱫᱚ ᱵᱟᱪᱷᱟᱣ ᱢᱮ᱾ ᱦᱮᱸ, ᱵᱟᱪᱷᱟᱣ᱾ ᱵᱟᱝ, ᱵᱟᱪᱷᱟᱣ ᱢᱮ᱾ ᱤᱫᱤ ᱚᱱᱟ ᱵᱮᱜᱽ ᱠᱚ ᱤᱢᱟᱹᱧ ᱢᱮ᱾ ᱵᱟᱪᱷᱟᱣ ᱢᱮ ᱛᱚ᱾ ᱫᱩᱲᱩᱵ ᱥᱟᱱᱟᱭᱮᱫ ᱢᱮᱭᱟ ᱯᱟᱞᱮ? ᱵᱟᱝᱟ, ᱟᱫᱚ ᱵᱟᱪᱷᱟᱣ ᱢᱮ ᱞᱚᱜᱚᱱ᱾ ᱚᱱᱟ ᱥᱩᱠᱨᱤ ᱡᱤᱞ ᱠᱟᱛᱮ ᱠᱚ ᱛᱟᱯᱟᱢ ᱠᱟᱱᱟ ᱱᱟ, ᱫᱟᱞ ᱮᱢᱟᱱ ᱠᱟᱱᱟ ᱠᱚ, ᱪᱚᱞᱚ ᱞᱟᱜᱟ᱾ ᱞᱚᱜᱚᱱ ᱠᱚ ᱪᱟᱵᱟᱜᱼᱟ ᱮᱢᱟᱱ᱾ ᱞᱚᱜᱚᱱ, ᱡᱤᱞ ᱯᱮ ᱥᱟᱵ ᱟᱠᱟᱫ ᱛᱚ, ᱵᱟᱠᱷᱟᱱ ᱢᱟ ᱵᱟᱹᱜᱤ ᱦᱚᱴᱚᱣᱟᱜ ᱯᱮ ᱦᱟᱸᱜ, ᱵᱮᱥ ᱞᱮᱠᱟ ᱯᱮ ᱪᱟᱹᱣᱰᱤᱜᱼᱟ ᱦᱟᱸᱜ᱾ ᱵᱟᱠᱷᱟᱱ ᱪᱟᱹᱣᱰᱤ ᱨᱮᱫᱚ ᱮᱠᱥᱴᱨᱟ ᱯᱷᱨᱤ ᱛᱮ ᱮᱢᱟ ᱞᱮ᱾ ᱢᱟ, ᱫᱚᱦᱚᱭ ᱢᱮ᱾ ᱱᱚᱛᱮ ᱫᱮᱞᱟ, ᱱᱚᱛᱮ᱾ ᱮᱱᱟ, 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 ᱦᱟᱯᱮ, ᱵᱮᱨᱜᱮ ᱠᱚ᱾ ᱮᱱᱟ, ᱱᱚᱰᱮ ᱢᱟᱭᱤᱠ ᱠᱚ ᱵᱟᱡᱟᱣ ᱠᱟᱜᱼᱟ, ᱵᱚᱱ ᱮᱱᱮᱡ ᱧᱚᱜᱟ ᱢᱤᱫ ᱟᱠᱷᱲᱟ ᱜᱟᱱ᱾ ᱢᱟᱭᱤᱠ ᱠᱚ ᱵᱟᱡᱟᱣ ᱠᱟᱜᱼᱟ, ᱡᱟ ᱢᱮᱥᱮ ᱱᱟ᱾ ᱦᱟᱱᱮ ᱠᱚ ᱵᱚᱱᱫ ᱠᱮᱜᱼᱟ ᱟᱵᱚ ᱟᱸᱡᱚᱢ ᱛᱮ᱾ ᱮᱱᱮᱡ ᱠᱟᱛᱷᱟ ᱵᱚᱱ ᱞᱟᱹᱭ ᱠᱮᱫ ᱠᱷᱟᱱ᱾ ᱚᱱᱮ ᱚᱸᱰᱮ ᱥᱮᱸᱜᱮᱞ ᱠᱚ ᱡᱩᱞ ᱠᱟᱜᱼᱟ, ᱡᱩᱨᱩᱜ ᱛᱟᱨᱟᱜ ᱤᱧ ᱵᱟᱠᱷᱟᱡ᱾ ᱦᱟᱱᱮ ᱚᱸᱰᱮ ᱥᱮᱸᱜᱮᱞ ᱠᱚ ᱡᱩᱞ ᱠᱟᱜᱼᱟ, ᱦᱮᱸ? ᱟᱫᱚ ᱠᱟᱱᱟ, ᱡᱩᱨᱩᱜ ᱛᱟᱨᱟᱜ ᱤᱧ, ᱥᱮᱸᱜᱮᱞ ᱠᱚ ᱡᱩᱞ ᱠᱟᱜᱼᱟ᱾ ᱦᱟᱺᱰᱤ, ᱦᱟᱺᱰᱤ ᱵᱷᱟᱹᱴᱤ ᱢᱟ ᱱᱟᱭ᱾ ᱱᱚᱜᱼᱚᱭ ᱱᱚᱰᱮ ᱦᱟᱺᱰᱤ᱾ ᱱᱚᱜᱼᱚ ᱱᱚᱝᱠᱟ ᱛᱮ᱾ ᱪᱟᱵᱟ᱾ ᱪᱟᱵᱟᱭᱮᱱᱟ, ᱟᱢ ᱦᱚᱸ ᱠᱷᱟᱹᱞᱤ᱾ ᱡᱚᱛᱚ ᱠᱚ ᱪᱟᱵᱟ ᱠᱮᱜᱼᱟ᱾ ᱟᱨ ᱦᱟᱱᱛᱮ ᱨᱮ ᱢᱮᱱᱟᱜᱼᱟ᱾ ᱵᱟᱹᱱᱩᱜᱼᱟ, ᱟᱢᱟᱜ ᱵᱟᱭ ᱡᱩᱛ ᱠᱟᱱᱟ, ᱪᱚ᱾ ᱱᱟᱥᱮᱱᱟᱜ ᱦᱚᱸ ᱵᱟᱹᱱᱩᱜᱼᱟ᱾ ᱪᱟᱵᱟᱭᱮᱱᱟ᱾ ᱟᱵᱮᱱ ᱢᱟ ᱱᱚᱰᱮ᱾ ᱴᱟᱭᱤᱴ ᱠᱟᱱᱟ᱾ ᱪᱟᱠᱷᱟ, ᱪᱟᱠᱷᱟ ᱠᱟᱛᱮ ᱦᱟᱛᱟᱣ ᱯᱮ᱾ ᱟᱢ ᱫᱚ ᱥᱮᱞᱯᱷᱤ ᱟᱠᱟ ᱜᱮᱢ ᱛᱟᱦᱮᱱᱟ ᱥᱮ ᱪᱮᱫ? ᱯᱚᱭᱥᱟ, ᱯᱚᱭᱥᱟ ᱯᱮ ᱥᱟᱵ ᱢᱮ᱾ ᱛᱟᱦᱞᱮ ᱥᱟᱵ ᱠᱮᱫ ᱯᱚᱭᱥᱟ? ᱦᱳᱭ, ᱪᱚ, ᱪᱚ, ᱪᱚ᱾ ᱮᱱᱟ ᱱᱩᱭ ᱢᱟ ᱥᱮᱞᱯᱷᱤ ᱟᱠᱟ ᱜᱮ ᱛᱟᱦᱮᱱᱟ᱾ ᱥᱮᱞᱯᱷᱤ ᱦᱚᱪᱚᱱᱚᱜ ᱠᱟᱱᱟ᱾ ᱟᱫᱚ ᱦᱟᱯᱮ ᱦᱟᱯᱮ ᱦᱳᱭ, ᱪᱚᱞᱚ᱾ ᱟᱨᱦᱚᱸ ᱢᱤᱫᱴᱮᱱ᱾ ᱢᱟᱨᱟᱭᱚ, ᱢᱟᱨᱟᱭᱚ, ᱱᱟᱞᱮ ᱯᱷᱳᱴᱳ ᱞᱤᱧ ᱩᱴᱷᱟ᱾ ओ भाई, चलो। Madam, I love you. ᱮᱱᱟ ᱤᱧ ᱫᱚ ᱥᱴᱮᱥᱱᱟᱨᱤ ᱡᱤᱱᱤᱥ ᱤᱧ ᱦᱟᱛᱟᱣ ᱛᱚᱨᱟᱭᱟ᱾ ᱥᱴᱮᱥᱱᱟᱨᱤ? ᱦᱮᱸ? ᱱᱚᱜᱼᱚ ᱱᱚᱣᱟ ᱠᱚᱨᱮ ᱤᱭᱟᱹ ᱠᱚ ᱠᱟᱹᱴᱤᱡ, ᱱᱚᱣᱟ ᱠᱚᱨᱮ ᱡᱚᱞᱫᱷᱟᱣᱟᱜ ᱠᱚ ᱪᱟᱵᱟ ᱟᱠᱟᱱ ᱛᱤᱧᱟ ᱱᱟ᱾ ᱢᱟᱥᱮ, ᱮᱱᱟᱝ ᱫᱚ ᱪᱮᱫ ᱦᱚᱸ ᱵᱟᱭ ᱞᱟᱹᱭᱟ, ᱞᱟᱹᱭᱟ ᱠᱷᱟᱹᱞᱤ ᱫᱚᱨᱠᱟᱨ ᱡᱤᱱᱤᱥ ᱠᱚ᱾ ᱫᱚᱨᱠᱟᱨ ᱡᱤᱱᱤᱥ᱾ ᱱᱤᱛᱚᱜ ᱠᱷᱟᱱ ᱫᱚ ᱦᱟᱱᱟ ᱱᱟᱣᱟ ᱞᱟᱹᱭᱟ᱾ ᱢᱟ, ᱮᱱᱟ ᱱᱚᱜᱼᱚᱭ ᱱᱟ ᱴᱤᱠᱞᱤ᱾ ᱮᱱᱟ ᱦᱟᱯᱮ, ᱟᱹᱨᱥᱤ ᱨᱮ ᱠᱟᱹᱴᱤᱡ ᱧᱮᱞᱚᱜ ᱠᱟᱱᱟ ᱱᱟ᱾ ᱪᱮᱦᱨᱟ ᱠᱚᱭ ᱨᱩᱯ ᱠᱚᱭ ᱵᱟᱹᱜᱤᱭᱟᱜ ᱛᱟᱞᱮ᱾ ᱱᱚᱣᱟ ᱫᱚ ᱦᱟᱹᱬᱩ ᱪᱩᱯᱤ ᱥᱮ? ᱫᱚᱦᱚ ᱠᱟᱜᱼᱟ ᱱᱚᱣᱟ ᱪᱟᱹᱣᱨᱤ ᱫᱚ᱾ ᱪᱟᱹᱣᱨᱤ᱾ ᱪᱟᱹᱣᱨᱤ ᱵᱤᱱ ᱦᱟᱛᱟᱣᱟ? ᱪᱟᱹᱣᱨᱤ ᱫᱚ ᱫᱩᱥᱨᱟᱹ ᱨᱮᱵᱚᱱ ᱦᱟᱛᱟᱣᱟ᱾ ᱤᱧ ᱵᱟᱵᱟ ᱦᱮᱡ ᱞᱮᱱ ᱜᱮ᱾ ᱪᱮᱫ ᱠᱚᱯᱮ ᱦᱟᱛᱟᱣᱮᱫᱼᱟ? ᱚᱱᱟ ᱢᱤᱫᱴᱮᱱ 10 ᱴᱟᱠᱟ ᱱᱟ᱾ ᱢᱤᱫᱴᱮᱱ 10 ᱴᱟᱠᱟ᱾ ᱦᱚᱸ, ᱥᱟᱢᱵᱟᱣ᱾ ᱦᱟᱱᱮ ᱱᱟ ᱡᱟᱹᱠᱤᱴ, ᱡᱟᱹᱠᱤᱴ ᱱᱟ, ᱦᱟᱱᱮ ᱱᱟ ᱡᱟᱹᱠᱤᱴ᱾ ᱦᱟᱱᱮ ᱡᱟᱹᱠᱤᱴ ᱱᱟ, ᱱᱚᱜᱼᱚᱭ ᱱᱟ, ᱟᱹᱰᱤ ᱪᱮᱦᱨᱟ᱾ ᱮᱴᱟ ᱠᱮᱛᱮ ᱠᱚᱨᱮ ᱵᱷᱟᱹᱭ? ᱟᱨ ᱥᱤᱞᱯᱤ ᱮᱱᱟ᱾ ᱟᱨ ᱥᱤᱞᱯᱤ ᱮᱱᱟ᱾ ᱟᱯᱮ ᱱᱟ ᱥᱤᱞᱯᱤ ᱦᱚᱪᱚ ᱟᱠᱚ᱾ ᱦᱟᱺᱰᱤ ᱢᱟ ᱢᱟᱹᱨ ᱦᱩᱭ ᱠᱟᱜ ᱫᱚ᱾ 50 ᱴᱟᱠᱟ, ᱵᱮᱲᱜᱮ, 50 ᱴᱟᱠᱟ᱾ ᱚᱠᱟ ᱦᱤᱞᱳᱜ ᱟᱫᱚ ᱦᱟᱺᱰᱤ ᱫᱚᱢ ᱢᱟᱹᱨᱟ ᱟᱨ ᱚᱠᱟ ᱦᱤᱞᱳᱜ ᱫᱚ ᱤᱥᱤᱱᱟ? ᱤᱱ ᱦᱤᱞᱳᱜ ᱥᱟᱸᱜᱮ ᱤᱥᱤᱱᱟ᱾ ᱥᱟᱸᱜᱮ, ᱥᱟᱸᱜᱮ ᱤᱥᱤᱱᱟ᱾ ᱮᱠᱟᱨᱮ ᱛᱤᱨᱮ ᱱᱩᱱᱟᱹᱜ? ᱦᱟᱛᱟᱣ ᱠᱚ ᱞᱟᱹᱭᱮᱫᱼᱟ᱾ ᱢᱟᱹᱭ᱾ ᱦᱮᱸ? ᱟᱫᱚ ᱤᱭᱟᱹ ᱱᱟᱜ ᱚᱠᱟ ᱞᱮᱠᱟ ᱥᱤᱵᱤᱞ? ᱫᱟᱹᱛᱟᱹᱱᱤ ᱥᱟᱠᱟᱢ ᱨᱮ᱾ ᱮᱱᱟ ᱫᱮ ᱯᱩᱭᱥᱟᱹ᱾ ᱮᱱᱟ ᱟᱢ ᱜᱮ ᱫᱚᱦᱚᱧ ᱮᱢᱟᱜ ᱢᱮ ᱛᱟᱦᱮᱸᱫ ᱫᱚ᱾ ᱮᱱᱟ ᱧᱮᱞ ᱢᱮ, ᱡᱟᱹᱥᱛᱤᱢ ᱦᱟᱛᱟᱣ ᱤᱫᱤᱭᱟ᱾ ᱦᱮᱸ? ᱟᱢ ᱜᱮ ᱫᱚᱦᱚᱧ ᱞᱟᱹᱭᱟᱫ ᱢᱮ ᱛᱟᱦᱮᱸᱫ ᱫᱚ᱾ ᱤᱭᱟᱹ, ᱫᱩᱥᱨᱟ ᱵᱩᱨᱩ ᱨᱮ᱾ ᱫᱩᱥᱨᱟ᱾ ᱦᱮᱸ᱾ ᱦᱳᱭ, ᱫᱩᱥᱨᱟᱹ ᱚᱱᱠᱟ ᱛᱮᱞᱮ ᱦᱮᱡ ᱞᱮᱱ ᱜᱮᱞᱮ ᱦᱟᱛᱟᱣᱟ᱾ ᱫᱚᱠᱛᱟᱭ ᱮᱢᱚᱜᱼᱟ᱾ ᱡᱚᱢ ᱛᱟᱨᱟ ᱞᱮᱠᱷᱟᱱ ᱜᱟᱱ ᱠᱚᱜ ᱜᱮᱭᱟ᱾ ᱦᱳᱭ, ᱫᱮ ᱛᱚᱵᱮ᱾ ᱦᱮᱸ? ᱡᱚᱢ ᱠᱟᱜ ᱢᱮ᱾ ᱴᱷᱤᱠ ᱧᱚᱜ ᱞᱤᱧ ᱛᱤᱸᱜᱩᱱᱟ, ᱥᱮᱢ ᱫᱩᱲᱩᱵ ᱧᱚᱜᱚᱜᱼᱟ? ᱦᱳᱭ, ᱫᱩᱲᱩᱵ ᱢᱮ᱾ ᱴᱩᱠᱩᱡ ᱠᱚᱨᱮᱢ ᱫᱩᱲᱩᱵᱟ᱾ ᱴᱩᱠᱩᱡ ᱠᱚᱨᱮᱢ ᱫᱩᱲᱩᱵᱟ᱾ ᱪᱮᱫᱟᱜ ᱞᱮ ᱛᱤᱸᱜᱩᱱᱟ ᱟᱨᱦᱚᱸ? ᱦᱟᱯᱮ, ᱦᱟᱯᱮ, ᱢᱟᱲᱟᱝ ᱱᱚᱛᱮ ᱠᱟᱹᱡ ᱞᱟᱝ, ᱱᱚᱛᱮ, ᱱᱚᱛᱮ ᱢᱟᱲᱟᱝ ᱠᱚᱭ ᱞᱮᱵᱤᱱ᱾ ᱱᱚᱛᱮ, ᱱᱚᱛᱮ ᱢᱟᱲᱟᱝ ᱠᱚᱭ ᱞᱮᱵᱤᱱ᱾ ᱦᱚᱸ, ᱵᱟᱥ, ᱵᱟᱥ᱾ ᱟᱹᱞᱤᱧ ᱴᱷᱮᱱ ᱢᱟᱲᱟᱝ ᱠᱚᱭ ᱞᱮᱵᱤᱱ᱾ ᱤᱱᱟᱹᱜᱮ ᱨᱩᱯ ᱠᱚ ᱤᱭᱟᱹᱜᱼᱟ ᱦᱟᱱᱛᱮ᱾ ᱜᱟᱱ ᱟᱠᱟᱱᱟ? ᱜᱟᱱ ᱟᱠᱟᱱᱟ᱾ ᱵᱟᱝ ᱪᱟᱵᱟᱜ ᱛᱟᱯᱮᱭᱟ ᱟᱯᱮ ᱫᱚ ᱫᱤᱱ ᱪᱟᱵᱟᱜ᱾ ᱢᱟ, ᱫᱮ, ᱫᱮ, ᱦᱟᱺᱰᱤ ᱠᱤᱨᱤᱧᱟᱢ ᱯᱚᱨᱮ ᱱᱟᱦᱟᱜ ᱡᱚᱢ ᱛᱟᱢ᱾ ᱚ, ᱦᱳᱭ, ᱦᱟᱺᱰᱤ ᱠᱤᱨᱤᱧ ᱯᱚᱨᱮ᱾ ᱦᱳᱭ, ᱢᱟ ᱛᱚᱵᱮ᱾ ᱧᱮᱞᱚᱜᱼᱟ? ᱪᱟᱞᱟᱜ ᱛᱟᱢ ᱥᱮ᱾ ᱟᱞᱮ ᱦᱚᱲ ᱫᱚ᱾ ᱚᱠᱚᱭ ᱠᱤᱱ ᱧᱟᱢ ᱠᱮᱫᱟ? ᱮᱱᱟ ᱵᱟᱭ, ᱚᱠᱚᱭ ᱱᱩᱠᱩ ᱫᱚ? ᱠᱷᱟᱹᱞᱤ ᱪᱮᱫ ᱢᱟᱥᱮ ᱪᱮᱫ ᱮᱢ ᱞᱟᱹᱭᱟ? ᱤᱧ ᱢᱟ ᱠᱷᱟᱹᱞᱤ ᱱᱚᱜᱼᱚᱭ ᱱᱚᱝᱠᱟ ᱠᱷᱟᱹᱞᱤ ᱠᱚ ᱧᱮᱯᱮᱞ ᱵᱟᱠᱚ ᱪᱤᱱᱦᱟᱹᱣ ᱞᱮᱠᱷᱟᱱ ᱜᱮ ᱠᱷᱟᱹᱞᱤ ᱠᱟᱛᱷᱟ ᱠᱷᱟᱨᱟᱯ ᱜᱮᱢ ᱵᱩᱡᱷᱟᱹᱣᱟ᱾ ᱤᱨᱤᱞ ᱠᱩᱲᱤ ᱛᱟᱠᱚ᱾ ᱦᱳᱭ, ᱯᱟᱞᱮ᱾ ᱵᱚᱠᱚᱢ ᱠᱩᱲᱤ᱾ ᱦᱳᱭ᱾ ᱥᱟᱸᱜᱟᱛ ᱢᱮ ᱠᱩᱲᱤ ᱛᱟᱠᱚ᱾ ᱦᱳᱭ᱾ ᱦᱟᱱᱮ ᱟᱨᱚ ᱦᱟᱱᱛᱮ᱾ ᱥᱤᱞᱯᱤᱣᱟ᱾ ᱟᱹᱭᱩᱵᱚᱜᱼᱟ ᱵᱚᱱ ᱦᱟᱸᱜ, ᱢᱟᱥᱮ ᱢᱟ, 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 ᱞᱚᱜᱚᱱ᱾ ᱢᱟ, ᱱᱚᱱᱛᱮ, ᱱᱚᱱᱛᱮ, ᱱᱚᱰᱮ ᱠᱚᱭᱚᱜ ᱵᱤᱱ, ᱱᱚᱰᱮ᱾ ᱦᱩᱭᱱᱟ, ᱦᱩᱭᱱᱟ, ᱦᱩᱭᱱᱟ᱾ ᱦᱮᱸ, ᱦᱮᱸ, ᱦᱮᱸ᱾ Hello, guys. ᱮ, ᱵᱟᱲᱜᱮ, ᱦᱤᱡᱩᱜ ᱢᱮ ᱞᱚᱜᱚᱱ᱾ ᱪᱟᱞᱟᱜ ᱢᱚᱠᱟᱭᱮᱱᱟ, ᱦᱤᱡᱩᱜ ᱢᱮ᱾ ᱫᱮᱞᱟ, ᱫᱮᱞᱟ, ᱦᱤᱡᱩᱜ ᱢᱮ᱾ ᱚᱱᱠᱟ ᱫᱚ ᱫᱟᱹᱲᱟ ᱠᱚᱢ ᱫᱟᱹᱲᱟ᱾ ᱮᱱᱟ ᱦᱟᱹᱛᱤ ᱠᱚ ᱩᱰᱩᱠᱚᱜᱼᱟ ᱱᱟ, ᱟᱵᱚ ᱫᱚ ᱵᱤᱨ ᱦᱚᱨ ᱛᱮᱵᱚᱱ ᱥᱮᱱᱚᱜᱼᱟ᱾ ᱚᱦᱚ᱾ ᱦᱟᱹᱛᱤ ᱠᱚ ᱩᱰᱩᱠᱚᱜᱼᱟ, ᱦᱟᱹᱛᱤ ᱢᱟ ᱠᱷᱟᱹᱞᱤ ᱵᱩᱨᱩᱱ ᱵᱩᱨᱩᱱ᱾ ᱴᱩᱠᱩᱡ ᱢᱟ ᱚᱱᱮ ᱫᱟᱹᱲ ᱵᱟᱹᱜᱤ ᱦᱚᱴᱚᱣᱟᱜ᱾ ᱦᱮᱸ? ᱮᱱᱟ ᱴᱩᱠᱩᱡ ᱜᱟᱹᱰᱤ ᱵᱚᱱ ᱤᱫᱤᱭ ᱫᱚ ᱚᱱᱠᱟ ᱛᱮᱜᱮ, ᱩᱱ ᱡᱚᱠᱷᱚᱱ ᱚᱱᱟ ᱜᱟᱹᱰᱤ ᱨᱮᱵᱚᱱ ᱥᱟᱢᱵᱟᱣ ᱛᱟᱨᱟᱭᱟ᱾ ᱡᱚᱦᱟᱨ ᱜᱮ, ᱡᱚᱦᱟᱨ ᱜᱮ᱾ ᱚᱠᱟ ᱠᱷᱚᱱ ᱵᱤᱱ ᱦᱮᱡ ᱟᱠᱟᱱᱟ? ᱵᱟᱞᱮᱥᱚᱨ, ᱵᱟᱞᱮᱥᱚᱨ, ᱵᱟᱞᱮᱥᱚᱨ ᱟᱹᱰᱤ ᱥᱟᱺᱜᱤᱧ᱾ ᱨᱮᱞ ᱜᱟᱹᱰᱤ ᱛᱮ ᱥᱮ ᱵᱚᱥ ᱜᱟᱹᱰᱤ ᱛᱮ? ᱦᱮᱞᱤᱠᱚᱯᱴᱟᱨ ᱛᱮ ᱠᱤᱱ ᱦᱮᱡ ᱟᱠᱟᱱᱟ᱾ ᱟᱹᱰᱤ ᱱᱟᱯᱟᱭ᱾ ᱦᱳᱭ, ᱛᱚᱵᱮ ᱢᱟ ᱟᱞᱮ ᱞᱮ ᱧᱩᱛᱩᱜᱼᱟ, ᱦᱳᱭ᱾ ᱧᱩᱛᱩᱜ ᱟᱵᱚᱱ᱾ ᱟᱨ ᱜᱟᱹᱰᱤ ᱚᱱᱠᱟ ᱛᱮᱵᱚᱱ ᱤᱫᱤᱭᱟ, ᱴᱩᱠᱩᱡ ᱠᱚ, ᱦᱮᱸ᱾ ᱦᱟᱴᱟᱜ ᱠᱚ, ᱦᱮᱸ᱾ ᱟᱨ ᱵᱟᱫ ᱵᱟᱹᱠᱤ ᱡᱤᱱᱤᱥ ᱠᱚ, ᱦᱮᱸ᱾ ᱚᱱᱟ ᱨᱮᱵᱚᱱ ᱞᱟᱫᱮ ᱛᱮᱵᱚᱱ ᱤᱫᱤᱭᱟ᱾ ᱦᱳᱭ, ᱤᱧ ᱱᱟᱠᱟ ᱛᱮᱧ ᱟᱹᱪᱩᱨᱟ᱾ ᱦᱟᱱᱠᱟ ᱛᱮ, ᱦᱳᱭ, ᱦᱳᱭ᱾ ᱵᱩᱡᱷᱟᱹᱣ, ᱱᱟᱠᱟ ᱛᱮ᱾ ᱱᱟᱝᱠᱟ ᱛᱮ ᱟᱹᱪᱩᱨ ᱟᱹᱜᱩᱭ᱾ ᱦᱮᱸ᱾ ᱟᱞᱮ ᱱᱟᱸᱰᱮ ᱞᱮ ᱛᱟᱦᱮᱸ ᱦᱟᱛᱟᱲᱚᱜᱼᱟ᱾ ᱫᱩ, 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 ᱥᱟᱱᱟᱢ ᱜᱟᱹᱰᱤ ᱟᱹᱜᱩᱭ ᱢᱮ᱾ ᱦᱮᱸ᱾ ᱪᱮᱫ ᱮᱢ ᱟᱹᱜᱩᱭᱟ? ᱩᱱᱤ ᱜᱟᱹᱰᱤ ᱟᱹᱜᱩᱭᱟᱭ, ᱟᱵᱚ ᱱᱟᱝᱠᱟ ᱛᱮᱵᱚᱱ ᱛᱟᱦᱮᱸ ᱦᱟᱛᱟᱲᱚᱜᱼᱟ᱾ ᱟᱨ ᱴᱩᱠᱩᱡ ᱠᱚ, ᱦᱟᱴᱟᱜ ᱠᱚ, ᱡᱚᱛᱚ ᱠᱟᱨᱟᱦᱤ ᱠᱚ ᱦᱟᱱᱠᱟ ᱛᱮ ᱞᱳᱰᱤᱝ ᱠᱟᱛᱮ ᱵᱚᱱ ᱤᱫᱤᱭᱟ᱾ ᱫᱮᱞᱟ᱾ ᱦᱳᱭ, ᱪᱚᱞᱚ᱾